ᱠᱩᱲᱤ ᱠᱚ ᱚᱱᱟ ᱠᱚᱨᱮ ᱢᱮᱱᱟᱜ ᱠᱚᱣᱟ, ᱦᱟᱱᱟ ᱠᱚᱨᱮ JCB ᱜᱟᱹᱰᱤ ᱤᱭᱟᱹ ᱟᱠᱟᱱ ᱜᱮᱭᱟ᱾ ᱟᱨ ᱛᱟᱲᱟᱢ ᱵᱟᱲᱟ ᱯᱟᱲᱟᱜ ᱠᱟᱱᱟ ᱟᱹᱰᱤ ᱨᱤᱠᱥ᱾ ᱟᱨ ᱫᱟᱜ ᱯᱮ ᱧᱮᱞᱮᱫᱼᱟ ᱪᱮ, ᱪᱮᱫ ᱞᱮᱠᱟ ᱦᱤᱡᱩᱜ ᱠᱟᱱᱟ? ᱟᱨ ᱚᱱᱟ ᱠᱚᱨᱮ ᱢᱮᱱᱟᱜ ᱠᱚᱜᱮᱭᱟ ᱠᱩᱲᱤ ᱜᱤᱫᱽᱨᱟᱹ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱫᱟᱜ ᱫᱟᱜ ᱛᱮ ᱱᱟᱦᱟᱜ ᱟᱵᱚ ᱟᱹᱰᱤ ᱢᱟᱨᱟᱝ ᱯᱨᱚᱵᱞᱮᱢ ᱠᱚᱨᱮ ᱧᱩᱨ ᱟᱠᱟᱱᱟ᱾ ᱟᱫᱚ ᱚᱠᱟ ᱠᱚᱨᱮ ᱯᱨᱚᱵᱞᱮᱢ ᱠᱚ ᱧᱩᱨ ᱟᱠᱟᱱᱟ, ᱚᱱᱟ ᱠᱚᱜᱮ ᱱᱟᱦᱟᱜ ᱤᱧ ᱫᱮᱠᱷᱟᱣ ᱧᱚᱜ ᱟᱯᱮᱭᱟ, ᱡᱟᱦᱟᱸ ᱛᱤᱱᱟᱹᱜ ᱤᱧ ᱠᱮᱢᱮᱨᱟ ᱫᱟᱲᱮᱭᱟᱜ ᱠᱟᱱᱟ ᱛᱟᱵᱚᱱ, ᱦᱮᱸ ᱥᱮ᱾ ᱟᱨ ᱨᱟᱭᱨᱚᱝᱯᱩᱨ ᱠᱷᱚᱱ ᱟᱞᱟᱭᱡᱩᱲᱤ ᱥᱮᱱᱚᱜ ᱵᱟᱴᱚ ᱨᱮ ᱢᱤᱫᱴᱟᱝ ᱯᱚᱞ ᱢᱮᱱᱟᱜᱼᱟ, ᱫᱷᱩᱵᱤᱭᱟᱹᱰᱤ ᱯᱚᱞ, ᱡᱟᱦᱟᱸ ᱪᱮ ᱚᱸᱰᱮ ᱜᱮ ᱱᱟᱦᱟᱜ ᱛᱟᱵᱚᱱ ᱨᱟᱥᱛᱟ ᱠᱚ ᱨᱟᱹᱯᱩᱫ ᱧᱚᱜ ᱟᱠᱟᱱᱟ ᱟᱨ ᱞᱟᱹᱴᱩ ᱜᱟᱹᱰᱤ ᱠᱚᱫᱚ ᱵᱟᱭ ᱯᱟᱨᱚᱢᱚᱜ ᱠᱟᱱᱟ᱾ ᱟᱨ ᱵᱟᱭᱤᱠ ᱠᱚᱫᱚ ᱱᱟᱦᱟᱜ ᱪᱟᱞᱟᱜ ᱠᱟᱱᱟ᱾ ᱟᱨ ᱚᱱᱟ ᱵᱷᱤᱰᱤᱭᱳ ᱜᱮ ᱱᱟᱦᱟᱜ ᱤᱧ ᱫᱮᱠᱷᱟᱣ ᱧᱚᱜ ᱟᱯᱮ ᱠᱟᱱᱟ ᱛᱟᱵᱚᱱ᱾ ᱟᱨ ᱧᱮᱞ ᱯᱮ, ᱤᱱᱡᱚᱭ ᱯᱮ, ᱨᱟᱹᱥᱠᱟᱹᱭ ᱯᱮ᱾ ᱨᱟᱹᱥᱠᱟᱹ ᱫᱚ ᱵᱟᱝ ᱠᱟᱱᱟ, ᱫᱩᱠ ᱨᱮᱭᱟᱜ ᱠᱟᱛᱷᱟ ᱠᱟᱱᱟ ᱚᱱᱠᱟ ᱫᱚ ᱦᱤᱥᱟᱹᱵ᱾ ᱟᱫᱚ ᱧᱮᱞ ᱢᱮ ᱛᱟᱵᱚᱱ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ ᱪᱮ᱾ ᱚᱱᱟ ᱠᱚ ᱵᱷᱤᱲ ᱤᱫᱤᱭᱮᱱᱟ ᱛᱟᱵᱚᱱ, ᱯᱩᱨᱟᱹ ᱠᱚ ᱵᱷᱤᱲ ᱤᱫᱤᱭᱮᱱᱟ᱾ ᱱᱚᱰᱮ ᱫᱚ ᱱᱟᱦᱟᱜ ᱨᱟᱭᱨᱚᱝᱯᱩᱨ ᱵᱟᱴᱚ, ᱡᱟᱦᱟᱸ ᱡᱮ ᱟᱞᱟᱭᱡᱩᱲᱤ ᱠᱷᱚᱱ ᱪᱟᱞᱟᱜ ᱵᱟᱴᱚ ᱨᱮ ᱱᱟᱦᱟᱜ, ᱟᱨ ᱜᱟᱹᱰᱤ ᱯᱟᱨᱚᱢᱚᱜ ᱠᱟᱱᱟ ᱪᱮ ᱵᱟᱝᱟ, ᱚᱸᱰᱮ ᱠᱟᱹᱡ ᱤᱧ ᱧᱮᱞ ᱧᱚᱜᱟ, ᱛᱟᱡᱟᱧ ᱯᱟᱨᱚᱢᱚᱜᱼᱟ, ᱵᱟᱠᱷᱟᱱ ᱫᱚ ᱨᱩᱣᱟᱹᱲ ᱯᱟᱲᱟᱜᱼᱟ ᱱᱟᱦᱟᱜ᱾ ᱚᱱᱟ ᱠᱚ ᱯᱚᱥᱟᱜ ᱟᱠᱟᱱ ᱞᱮᱠᱟ ᱧᱮᱞᱚᱜ ᱠᱟᱱᱟ ᱛᱟᱞᱟ ᱛᱟᱞᱟ ᱨᱮ᱾ ᱚᱱᱟ ᱠᱚᱨᱮᱱᱴ ᱨᱮᱭᱟᱜ ᱛᱟᱨ ᱠᱚᱭ ᱟᱹᱛᱩ ᱟᱹᱜᱩ ᱟᱠᱟᱫ᱾ ᱫᱮᱠᱷᱟᱣ ᱟᱯᱮ ᱠᱟᱱᱟ ᱱᱟᱦᱟᱜ ᱠᱚᱨᱮᱱᱴ ᱨᱮᱭᱟᱜ ᱛᱟᱨ ᱪᱮᱫ ᱞᱮᱠᱟᱭ ᱟᱹᱛᱩ ᱟᱹᱜᱩ ᱟᱠᱟᱫ᱾ ᱱᱚᱰᱮ ᱧᱮᱞᱚᱜ ᱠᱟᱱᱟ, ᱱᱚᱜᱼᱚᱭ ᱛᱚᱨᱟ ᱧᱮᱞᱮᱫ ᱯᱮ ᱪᱮ, ᱚᱠᱟ ᱠᱚᱨᱮ ᱠᱷᱚᱱ ᱪᱚᱭ ᱟᱹᱛᱩ ᱟᱹᱜᱩ ᱠᱮᱜᱼᱟ ᱱᱚᱜᱼᱚᱭ᱾ ᱦᱚᱲ ᱠᱚᱠᱚ ᱛᱤᱸᱜᱩ ᱧᱚᱜ ᱠᱟᱱᱟ ᱱᱟᱦᱟᱜ ᱛᱟᱵᱚᱱ᱾ ᱱᱚᱰᱮ ᱯᱟᱨᱚᱢ ᱢᱩᱥᱠᱤᱞ ᱜᱮ ᱞᱮᱠᱟᱧ ᱵᱩᱡᱷᱟᱹᱣᱮᱫᱼᱟ᱾ ᱟᱫᱚ ᱦᱟᱯᱮ ᱧᱮᱞ ᱜᱮ, ᱦᱚᱲ ᱠᱚᱫᱚ ᱠᱚ ᱯᱟᱨᱚᱢ ᱫᱚᱠᱚ ᱯᱟᱨᱚᱢᱚᱜ ᱠᱟᱱᱟ ᱤᱭᱟᱹ ᱤᱭᱟᱹ ᱫᱷᱟᱨᱟᱛᱮ, ᱵᱚᱨᱚ ᱵᱚᱨᱚ ᱫᱷᱟᱨᱟᱛᱮ᱾ ᱜᱟᱹᱰᱤ ᱯᱟᱨᱚᱢᱚᱜᱼᱟ ᱵᱟᱭ ᱯᱟᱨᱚᱢᱚᱜᱼᱟ ᱵᱟᱭ ᱞᱟᱹᱭᱚᱜ ᱠᱟᱱᱟ᱾ ᱱᱚᱜᱼᱚᱭ ᱱᱚᱝᱠᱟ ᱛᱟᱵᱚᱱ ᱥᱟᱵᱫᱷᱟᱱ ᱥᱮᱛᱩ ᱠᱟᱢ ᱪᱟᱞᱤᱪᱷᱤ, ᱜᱟᱹᱰᱤ ᱫᱷᱤᱨᱮ ᱪᱚᱞᱟᱱᱛᱩ, ᱞᱮᱠᱤᱱ ᱨᱟᱹᱯᱩᱫ ᱟᱠᱟᱱᱟ, ᱯᱩᱨᱟᱹ ᱜᱮᱸᱴ ᱩᱛᱟᱹᱨ ᱟᱠᱟᱫ ᱠᱚ, ᱧᱮᱞᱮᱫᱼᱟ ᱯᱮ ᱪᱮ? ᱟᱨ ᱱᱚᱝᱠᱟ ᱱᱟᱦᱟᱜ ᱢᱟᱲᱟᱝ ᱨᱮ ᱚᱱᱩᱢᱚᱛᱤ ᱠᱚ ᱮᱢ ᱴᱷᱤᱠᱟ ᱠᱚ ᱠᱟᱱᱟ, ᱦᱚᱲ ᱠᱚᱠᱚ ᱵᱷᱤᱲ ᱤᱫᱤᱭᱮᱱᱟ, ᱦᱟᱱᱛᱮ ᱯᱮ ᱧᱮᱞᱮᱫ ᱠᱚᱣᱟ᱾ ᱟᱨ ᱵᱚᱨᱚ ᱫᱷᱟᱨᱟ ᱵᱩᱡᱷᱟᱹᱜ ᱠᱟᱱᱟ, ᱚᱸᱰᱮ ᱯᱟᱨᱚᱢᱚᱜᱼᱟ ᱵᱟᱭ ᱯᱟᱨᱚᱢᱚᱜᱼᱟ ᱚᱠᱚᱭ ᱵᱟᱰᱟᱭᱟ, ᱴᱷᱮᱞᱟᱣ ᱟᱛᱮᱫ ᱠᱚ ᱯᱟᱨᱚᱢᱮᱜᱼᱟ᱾ ᱧᱮᱞᱮᱫ ᱠᱚᱣᱟ ᱯᱮ ᱪᱮ ᱦᱚᱲ ᱵᱷᱤᱲ ᱟᱠᱟᱱᱟ ᱠᱚ᱾ ᱟᱨ ᱱᱚᱛᱮ ᱨᱮ ᱜᱟᱹᱰᱤ ᱯᱩᱨᱟᱹ ᱨᱩᱠᱟᱹᱣ ᱟᱠᱟᱱᱟ᱾ ᱢᱤᱫ ᱰᱚᱸᱰᱮᱠ ᱛᱤᱱᱟᱹᱜ ᱜᱷᱟᱹᱲᱤᱡ ᱫᱷᱟᱹᱨᱤᱡ, ᱞᱮᱠᱤᱱ ᱞᱟᱹᱴᱩ ᱜᱟᱹᱰᱤ ᱫᱚ ᱱᱟᱦᱟᱜ ᱵᱟᱠᱚ ᱪᱟᱞᱟᱣ ᱦᱚᱪᱚᱣᱟᱜ ᱠᱟᱱᱟ, ᱵᱟᱭᱤᱠ ᱠᱚᱫᱚ ᱠᱚ ᱴᱷᱮᱞᱟᱣ ᱯᱟᱨᱚᱢᱮᱫ ᱜᱮᱭᱟ ᱱᱟᱦᱟᱜ ᱛᱟᱵᱚᱱ᱾ ᱚᱱᱮ ᱚᱱᱠᱟ᱾ ᱯᱩᱨᱟᱹ ᱦᱤᱞᱟᱹᱜ ᱠᱟᱱᱟ ᱱᱟᱦᱟᱜ ᱛᱟᱵᱚᱱ, ᱱᱚᱰᱮ ᱫᱚ ᱨᱟᱹᱯᱩᱫ ᱩᱛᱟᱹᱨ ᱟᱠᱟᱱᱟ᱾ ᱱᱚᱜᱼᱚᱭ ᱱᱚᱰᱮ ᱯᱮ ᱧᱮᱞᱮᱜᱼᱟ ᱪᱮ, ᱯᱩᱨᱟᱹ ᱨᱟᱹᱯᱩᱫ, ᱦᱟᱱᱮ ᱤᱭᱟᱹ ᱠᱚ ᱨᱟᱹᱯᱩᱫ ᱤᱫᱤ ᱟᱠᱟᱱ ᱱᱟᱦᱟᱜ, ᱯᱩᱨᱟᱹ ᱦᱤᱞᱟᱹᱜ ᱠᱟᱱᱟ᱾ ᱟᱨ ᱟᱹᱰᱤ ᱠᱚᱥᱴᱚᱢ ᱵᱩᱡᱷᱟᱹᱜᱼᱟ ᱱᱚᱜᱼᱚ ᱱᱚᱝᱠᱟ ᱨᱮᱜᱮ, ᱴᱟᱴᱠᱟ ᱦᱚᱲ ᱠᱚ ᱜᱚᱡ ᱜᱚᱫᱚᱜᱼᱟ, ᱴᱟᱴᱠᱟ ᱯᱟᱨᱚᱢ ᱦᱚᱸ ᱫᱟᱲᱮᱭᱟᱜᱼᱟ, ᱫᱟᱜ ᱴᱟᱴᱠᱟ ᱯᱟᱨᱚᱢᱚᱜᱼᱟ, ᱞᱟᱹᱸᱰᱩᱲᱚᱜᱼᱟ᱾ ᱡᱟᱦᱟᱸ ᱠᱚ ᱫᱮᱡ ᱟᱠᱟᱱᱟ ᱪᱮ ᱩᱱᱠᱩᱣᱟᱜ ᱦᱚᱸ ᱱᱟᱦᱟᱜ ᱚᱵᱚᱥᱛᱟ ᱵᱷᱤᱱᱟᱹ ᱜᱚᱫᱚᱜᱼᱟ, ᱢᱟᱱᱮ ᱰᱮᱧᱡᱚᱨ ᱜᱚᱫᱚᱜᱼᱟ᱾ ᱠᱩᱲᱤ ᱜᱤᱫᱽᱨᱟᱹ ᱠᱚᱠᱚ ᱫᱮᱡ ᱵᱟᱲᱟ ᱧᱚᱜ ᱟᱠᱟᱱᱟ ᱛᱟᱵᱚᱱ, ᱦᱮᱸ ᱪᱮ᱾ ᱟᱨ ᱢᱤᱫ ᱫᱷᱟᱣ ᱤᱧ ᱫᱮᱠᱷᱟᱣ ᱧᱚᱜ ᱟᱯᱮ ᱠᱟᱱᱟ, ᱟᱨ ᱱᱟᱦᱟᱜ ᱩᱴᱷᱟᱹᱣ ᱯᱟᱲᱟᱜᱼᱟ ᱨᱟᱭᱨᱚᱝᱯᱩᱨ ᱥᱮᱫ᱾ ᱟᱨ ᱜᱟᱯᱟ ᱢᱮᱭᱟᱝ ᱮᱠᱡᱟᱢ ᱛᱤᱧ ᱢᱮᱱᱟᱜᱼᱟ, ᱢᱟᱭᱤᱱᱰ ᱯᱷᱨᱮᱥ ᱞᱮᱠᱟᱧ ᱦᱮᱡ ᱟᱠᱟᱱᱟ᱾ ᱵᱚᱨᱚ ᱜᱮ ᱵᱩᱡᱷᱟᱹᱜ ᱠᱟᱱᱟ, ᱦᱤᱞᱟᱹᱜ ᱠᱟᱱᱟ, ᱵᱩᱡᱷᱟᱹᱣ ᱪᱮ᱾ ᱧᱮᱞᱮᱫ ᱠᱚᱣᱟ ᱯᱮ ᱡᱮ ᱠᱩᱲᱤ ᱜᱤᱫᱽᱨᱟᱹ ᱠᱚᱠᱚ ᱦᱮᱡ ᱟᱠᱟᱱᱟ, ᱧᱮᱞ ᱤᱫᱤᱭᱮᱫᱼᱟ ᱠᱚ᱾ ᱢᱟᱲᱟᱝ ᱫᱚ ᱵᱟᱠᱚ ᱥᱟᱦᱚᱥ ᱫᱟᱲᱮᱭᱟᱜ ᱠᱟᱱ ᱛᱟᱦᱮᱸᱫ, ᱱᱤᱛᱚᱜ ᱠᱟᱹᱡ ᱫᱟᱜ ᱠᱟᱹᱡ ᱟᱠᱟᱱ ᱛᱮᱠᱚ ᱥᱟᱦᱚᱥ ᱧᱚᱜᱮᱜᱼᱟ᱾ ᱟᱨ ᱛᱟᱲᱟᱢ ᱟᱛᱮᱫ ᱯᱟᱨᱚᱢ ᱯᱟᱲᱟᱜ ᱠᱟᱱᱟ, ᱦᱮᱞᱮ ᱵᱤ ᱠᱚ ᱯᱟᱨᱚᱢ ᱵᱟᱲᱟᱜ ᱠᱟᱱ ᱜᱮᱭᱟ, ᱯᱷᱳᱴᱳ ᱵᱟᱲᱟᱜ ᱠᱟᱱᱟ ᱠᱚ᱾ ᱟᱫᱚ ᱢᱩᱥᱠᱤᱞ ᱜᱮᱭᱟ ᱱᱟᱦᱟᱜ, ᱡᱟᱦᱟᱸ ᱯᱷᱳᱴᱳ ᱨᱮ ᱪᱮ ᱠᱚᱥᱴᱚ ᱫᱷᱟᱨᱟ ᱵᱩᱡᱷᱟᱹᱜ ᱠᱟᱱᱟ᱾ ᱯᱚᱞ ᱯᱟᱨᱚᱢ ᱜᱮ ᱨᱚᱛᱷᱚ ᱧᱮᱞ ᱪᱟᱞᱟᱣ ᱵᱮᱲᱟ ᱨᱮ ᱱᱟᱦᱟᱜ ᱱᱚᱝᱠᱟ ᱜᱷᱚᱴᱚᱱᱟ ᱜᱷᱚᱴᱟᱣ ᱠᱟᱱᱟ ᱛᱟᱵᱚᱱ᱾ ᱢᱟᱲᱟᱝ ᱨᱮ ᱜᱷᱚᱴᱚᱱᱟ ᱫᱚ ᱜᱷᱚᱴᱟᱣ ᱠᱟᱱᱟ, ᱤᱧ ᱥᱮᱴᱮᱨᱚᱜ ᱛᱮᱫᱚ ᱱᱟᱦᱟᱜ ᱟᱹᱰᱤ ᱞᱮᱴ ᱮᱱᱟ ᱱᱟᱦᱟᱜ ᱛᱟᱵᱚᱱ᱾ ᱧᱮᱞᱮᱜᱼᱟ ᱯᱮ ᱪᱮ? ᱯᱟᱨᱚᱢᱚᱜ ᱠᱟᱱᱟ᱾ ᱢᱟᱲᱟᱝ ᱫᱚ ᱯᱟᱞᱮᱱ ᱰᱷᱮᱨ ᱫᱷᱟᱨᱟ ᱯᱟᱨᱚᱢᱚᱜ ᱠᱟᱱ ᱛᱟᱦᱮᱸᱫ ᱱᱚᱣᱟ ᱪᱮᱛᱟᱱ ᱠᱚᱛᱮ ᱛᱟᱦᱮᱸᱫ, ᱡᱟᱦᱟᱸ ᱯᱷᱚᱲᱚ ᱨᱮ ᱡᱮ ᱦᱚᱲ ᱠᱚ ᱵᱟᱠᱚ ᱯᱟᱨᱚᱢ ᱫᱟᱲᱮᱭᱟᱜ ᱠᱟᱱ ᱛᱟᱦᱮᱸᱫ᱾ ᱱᱟᱦᱟᱜ ᱨᱟᱥᱛᱟ ᱨᱟᱹᱯᱩᱫ ᱟᱠᱟᱱᱟ, ᱫᱷᱩᱝᱜᱤᱭᱟᱰᱤ, ᱪᱮᱫ ᱠᱚ ᱢᱮᱱᱟ, ᱱᱚᱣᱟ ᱨᱟᱹᱯᱩᱫ ᱥᱟᱭ ᱠᱟᱱᱟ᱾ ᱱᱚᱛᱮ ᱯᱮ ᱧᱮᱞᱮᱜᱼᱟ ᱡᱮ ᱱᱚᱛᱮ ᱠᱚ ᱟᱞᱚᱭ ᱟᱹᱛᱩᱧ ᱢᱟ, ᱵᱟᱠᱷᱟᱱ ᱤᱧ ᱜᱮ ᱱᱟᱦᱟᱜ ᱱᱤᱭᱩᱡᱽ ᱨᱤᱧ ᱤᱭᱟᱹᱜᱼᱟ, ᱦᱚᱲᱤᱧ ᱵᱮᱱᱟᱣᱮᱜᱼᱟ᱾ ᱟᱨ ᱯᱩᱨᱟᱹ ᱨᱟᱥᱛᱟ ᱠᱚ ᱤᱭᱟᱹ ᱜᱚᱫ ᱠᱟᱫᱟ, ᱞᱩᱸᱫᱩᱲ ᱞᱟᱸᱫᱟᱲ᱾ ᱟᱨ ᱚᱸᱰᱮ ᱠᱚ ᱵᱚᱸᱫᱽ ᱟᱠᱟᱫ ᱠᱚᱣᱟ ᱱᱟᱦᱟᱜ, ᱚᱱᱟ ᱯᱟᱥᱴᱟᱧ ᱫᱮᱠᱷᱟᱣ ᱟᱯᱮ ᱠᱟᱱᱟ, ᱵᱚᱸᱫᱽ ᱟᱠᱟᱫ ᱠᱚᱣᱟ ᱠᱚ᱾ ᱦᱮᱸ ᱥᱮ? ᱧᱮᱞ ᱟᱯᱮ ᱪᱮ ᱨᱟᱥᱛᱟ ᱟᱹᱰᱤ ᱠᱚᱰᱟᱭ ᱨᱟᱹᱯᱩᱫ ᱟᱠᱟᱱ ᱦᱟᱸᱜ᱾ ᱞᱟᱹᱸᱫᱩᱲ ᱦᱚᱸ ᱫᱟᱲᱮᱭᱟᱜᱼᱟ, ᱚᱱᱠᱟ ᱫᱷᱟᱨᱟ ᱚᱱᱟ ᱠᱚᱨᱮ ᱧᱮᱞᱚᱜ ᱠᱟᱱᱟ᱾ ᱧᱮᱞᱮ ᱵᱤᱱ ᱦᱟᱸᱜ, ᱵᱷᱤᱰᱤᱭᱳ ᱵᱚᱱ ᱵᱮᱱᱟᱣᱮᱫᱼᱟ ᱛᱟᱵᱚᱱ, ᱞᱟᱹᱸᱫᱩᱲ ᱫᱟᱲᱮᱭᱟᱜᱼᱟ᱾ ᱫᱟᱜ ᱯᱮ ᱧᱮᱞᱮᱜᱼᱟ ᱪᱮ, ᱪᱮᱫ ᱞᱮᱠᱟ ᱦᱤᱡᱩᱜ ᱠᱟᱱᱟ ᱚᱱᱛᱮ? ᱟᱨ ᱱᱚᱣᱟ ᱢᱟ ᱴᱷᱤᱠ ᱜᱮ ᱛᱟᱦᱮᱸ ᱠᱟᱱᱟ, ᱞᱮᱠᱤᱱ ᱪᱮᱛᱟᱱ ᱠᱚᱛᱮ ᱫᱟᱜ ᱯᱟᱨᱚᱢᱮᱱᱟ᱾ ᱚᱱᱟ ᱯᱚᱨᱮ ᱛᱮ ᱱᱟᱦᱟᱜ ᱨᱟᱹᱯᱩᱫ ᱦᱚᱸ ᱫᱟᱲᱮᱭᱟᱠᱟᱜᱼᱟ ᱱᱟᱦᱟᱜ, ᱦᱮᱸ ᱪᱮ᱾ ᱟᱨ ᱤᱧ ᱦᱤᱡᱩᱜ ᱛᱮᱫᱚ ᱱᱟᱦᱟᱜ ᱠᱟᱹᱡᱩᱜᱼᱟ ᱠᱟᱹᱡ ᱫᱚ᱾ ᱧᱮᱞᱮᱫᱼᱟ ᱯᱮ ᱪᱮ? ᱦᱚᱲ ᱠᱚᱠᱚ ᱛᱤᱸᱜᱩ ᱧᱚᱜ ᱟᱠᱟᱱᱟ, ᱯᱮᱲᱟ ᱠᱩᱲᱤ ᱠᱚ᱾ ᱱᱚᱣᱟ ᱱᱚᱰᱮ ᱫᱷᱟᱥᱟᱣ ᱩᱛᱟᱹᱨᱮᱫ ᱛᱟᱦᱮᱱᱮ ᱱᱚᱰᱮ᱾ ᱟᱨ ᱵᱚᱸᱫᱽ ᱟᱠᱟᱱᱟ ᱦᱟᱸᱜ, ᱜᱟᱹᱰᱤ ᱠᱚᱫᱚ ᱵᱚᱸᱫᱽ᱾ ᱚᱸᱰᱮ ᱠᱚ ᱜᱮᱸᱴ ᱟᱠᱟᱜᱼᱟ᱾ ᱟᱨ ᱱᱚᱝᱠᱟ ᱠᱚ ᱯᱟᱨᱚᱢ ᱵᱟᱲᱟᱜ ᱠᱟᱱ ᱜᱮᱭᱟ, ᱨᱤᱥ ᱤᱫᱤ ᱟᱛᱮ ᱠᱚ ᱯᱟᱨᱚᱢᱚᱜ ᱠᱟᱱ ᱜᱮᱭᱟ᱾ ᱤᱱᱟᱹᱜ ᱪᱟᱸᱰᱮ ᱫᱚ ᱱᱟᱦᱟᱜ ᱯᱟᱞᱮᱱ ᱵᱟᱭ ᱤᱭᱟᱹᱜᱼᱟ᱾ ᱟᱨ ᱠᱩᱲᱤ ᱜᱤᱫᱽᱨᱟᱹ ᱠᱚ ᱱᱚᱜᱼᱚᱭ ᱱᱚᱰᱮ ᱯᱮ ᱧᱮᱞᱮ᱾ ᱱᱚᱜᱼᱚ ᱱᱚᱝᱠᱟ ᱠᱟᱱᱟ, ᱦᱮᱸ ᱪᱮ? ᱯᱟᱨᱚᱢ ᱞᱮᱱ ᱜᱮ᱾ ᱨᱟᱹᱯᱩᱫ ᱥᱟᱭ ᱠᱟᱱᱟ᱾ ᱱᱚᱛᱮ ᱦᱚᱸ ᱱᱚᱜᱼᱚ ᱱᱚᱝᱠᱟ ᱫᱟᱜ ᱛᱮ ᱦᱚᱲ ᱠᱚ ᱯᱟᱨᱚᱢ ᱵᱟᱲᱟᱜ ᱠᱟᱱᱟ ᱵᱟᱹᱭ ᱵᱟᱹᱭ ᱛᱮ, ᱮᱢᱟᱨᱡᱮᱱᱥᱤ ᱞᱮᱠᱟ᱾ ᱤᱱᱟᱹᱜ ᱪᱟᱬᱮ ᱫᱚ ᱵᱟᱝ ᱤᱭᱟᱹ ᱱᱟᱦᱟᱜ, ᱫᱟᱜ ᱠᱟᱹᱡ ᱤᱫᱤᱜ ᱠᱟᱱᱟ, ᱟᱨ ᱪᱟᱵᱟ ᱤᱫᱤᱜᱼᱟ ᱱᱟᱦᱟᱜ᱾ ᱟᱫᱚ ᱞᱟᱹᱴᱩ ᱜᱟᱹᱰᱤ ᱫᱚ ᱵᱟᱭ ᱯᱟᱨᱚᱢᱚᱜ ᱪᱚᱝ᱾ ᱱᱚᱛᱮ ᱯᱮ ᱧᱮᱞᱮᱫᱼᱟ ᱪᱮ? ᱟᱨ ᱱᱟᱣᱟ ᱜᱮᱠᱚ ᱵᱮᱱᱟᱣᱮᱫ ᱛᱟᱦᱮᱱ ᱱᱟᱦᱟᱜ᱾ ᱠᱩᱲᱤ ᱠᱚ ᱚᱱᱟ ᱠᱚᱨᱮ ᱢᱮᱱᱟᱜ ᱠᱚᱣᱟ, ᱦᱟᱱᱟ ᱠᱚᱨᱮ JCB ᱜᱟᱹᱰᱤ ᱤᱭᱟᱹ ᱠᱟᱱ ᱜᱮᱭᱟ᱾ ᱟᱨ ᱛᱟᱲᱟᱢ ᱵᱟᱲᱟ ᱯᱟᱲᱟᱜ ᱠᱟᱱᱟ ᱟᱹᱰᱤ ᱨᱤᱥᱠ᱾ ᱟᱨ ᱫᱟᱜ ᱯᱮ ᱧᱮᱞᱮᱫᱼᱟ ᱪᱮ, ᱪᱮᱫ ᱞᱮᱠᱟ ᱦᱤᱡᱩᱜ ᱠᱟᱱᱟ? ᱟᱨ ᱚᱱᱟ ᱠᱚᱨᱮ ᱢᱮᱱᱟᱜ ᱠᱚᱜᱮᱭᱟ ᱠᱩᱲᱤ ᱜᱤᱫᱽᱨᱟᱹ᱾